ᱡᱚᱦᱟᱨ ᱜᱮ, ᱤᱧᱟᱹᱜ ᱧᱩᱛᱩᱢ ᱪᱚᱢᱯᱟᱵᱚᱛᱤ ᱥᱚᱨᱮᱱ᱾ ᱛᱮᱦᱮᱧ ᱫᱚ ᱟᱯᱮ ᱠᱚ ᱟᱨ ᱢᱤᱫᱴᱤᱡ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱞᱮᱭᱟᱜ ᱵᱟᱲᱜᱮ ᱵᱚ ᱧᱮᱞᱟ ᱟᱨ ᱪᱮᱫ ᱞᱮᱠᱟ, ᱪᱮᱫ ᱠᱚᱞᱮ ᱨᱚᱦᱚᱭ ᱟᱠᱟᱫᱼᱟ᱾ ᱫᱮᱞᱟ ᱟᱞᱮᱭᱟᱜ ᱵᱟᱲᱜᱮ ᱨᱮ ᱵᱚ ᱧᱮᱞ ᱞᱮᱜᱮ᱾ ᱵᱷᱤᱰᱤᱭᱳ ᱧᱮᱞ ᱞᱮᱯᱮ, ᱪᱮᱫ ᱞᱮᱠᱟ ᱯᱮ ᱵᱩᱡᱷᱟᱹᱣ ᱠᱮᱜᱼᱟ ᱟᱨ ᱠᱚᱢᱮᱱᱴ ᱠᱟᱛᱮ ᱞᱟᱹᱭᱟᱹᱧ ᱯᱮ᱾ ᱢᱟ ᱛᱚᱵᱮ ᱠᱷᱟᱱ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱤᱧᱟᱹᱜ ᱪᱮᱱᱮᱞ ᱥᱟᱵᱥᱠᱨᱟᱭᱤᱵ ᱯᱮ, ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱠᱷᱟᱹᱛᱤᱨ ᱛᱮ᱾ ᱡᱚᱦᱟᱨ ᱜᱮ᱾ ᱵᱟᱲᱜᱮ ᱞᱮ ᱦᱮᱡ ᱟᱠᱟᱱᱟ, ᱱᱤᱛᱚᱜ ᱫᱚ ᱵᱤᱞᱟᱹᱛᱤ ᱠᱚᱞᱮ ᱨᱚᱦᱚᱭᱮᱜᱼᱟ ᱟᱨ ᱵᱤᱞᱟᱹᱛᱤ ᱱᱚᱜᱼᱚ ᱱᱚᱝᱠᱟ ᱮᱢ ᱟᱠᱟᱜᱼᱟ, ᱵᱟᱭ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱛᱚᱲᱟ, ᱚᱱᱟ ᱫᱚᱞᱮ ᱛᱚᱲᱟ ᱦᱚᱪᱚ ᱠᱟᱜᱼᱟ, ᱱᱚᱣᱟ ᱫᱚ ᱞᱚᱜᱚᱱ ᱜᱮ ᱡᱤᱣᱤᱫᱚᱜᱼᱟ᱾ ᱪᱮᱫ ᱞᱮᱠᱟᱭ ᱨᱚᱦᱚᱭᱮᱜᱼᱟ, ᱫᱮᱞᱟ ᱵᱚᱱ ᱧᱮᱞ ᱜᱮ᱾ ᱚᱱᱠᱟ ᱜᱮ ᱨᱚᱦᱚᱭᱟ᱾ ᱚᱱᱟ ᱫᱚ ᱜᱚᱡ ᱦᱚᱸ ᱵᱟᱭ ᱜᱩᱡᱩᱜᱼᱟ᱾ ᱚᱱᱠᱟ ᱥᱤᱫᱷᱟ ᱱᱚᱜᱼᱚ ᱱᱚᱝᱠᱟ ᱠᱚ ᱨᱚᱦᱚᱭ ᱟᱠᱟᱫᱼᱟ, ᱱᱚᱝᱠᱟ ᱧᱮᱞᱚᱜ ᱠᱟᱱᱟ᱾ ᱱᱚᱣᱟ ᱫᱚ ᱠᱮᱯᱥᱤᱠᱚᱢ ᱞᱮ ᱨᱚᱦᱚᱭ ᱟᱠᱟᱫᱼᱟ᱾ ᱱᱚᱣᱟ ᱫᱚ ᱥᱮᱬᱟ ᱥᱮᱬᱟ ᱫᱟᱨᱮᱜᱼᱟ, ᱵᱮᱸᱜᱟᱲ ᱫᱟᱨᱮ ᱠᱚ ᱞᱮᱠᱟ, ᱟᱨ ᱜᱩᱞᱟᱹᱭ ᱜᱩᱞᱟᱹᱭ ᱡᱚᱜᱼᱟ᱾ ᱥᱮᱬᱟ ᱠᱟᱛᱮ ᱱᱟᱜ ᱯᱮ ᱧᱮᱞ ᱫᱟᱲᱮᱭᱟᱜ ᱜᱮᱭᱟ, ᱫᱷᱟᱹᱲᱤ ᱫᱷᱟᱹᱲᱤ ᱞᱮ ᱨᱚᱦᱚᱭ ᱟᱠᱟᱫᱼᱟ᱾ ᱱᱚᱣᱟ ᱧᱮᱞᱚᱜ ᱠᱟᱱ ᱜᱮᱭᱟ, ᱩᱱᱟᱹᱜ ᱫᱚ ᱵᱟᱭ ᱧᱮᱞ ᱫᱷᱟᱨᱟᱜ ᱠᱟᱱᱟ, ᱠᱟᱹᱴᱤᱡ ᱜᱮᱭᱟ᱾ ᱱᱚᱣᱟ ᱠᱚᱫᱚ ᱥᱚᱵᱽᱡᱤ ᱞᱮ ᱨᱚᱦᱚᱭ ᱟᱠᱟᱫᱼᱟ, ᱵᱟᱦᱟ ᱠᱚᱯᱤ᱾ ᱱᱤᱭᱟᱹ ᱜᱮᱞᱮ ᱨᱚᱦᱚᱭ ᱟᱠᱟᱫᱼᱟ᱾ ᱵᱟᱭ ᱧᱮᱞ ᱫᱷᱟᱨᱟᱜ ᱠᱟᱱᱟ᱾ ᱱᱚᱛᱮ ᱫᱚ ᱟᱲᱟᱜ ᱞᱮ ᱮᱨ ᱟᱠᱟᱫᱼᱟ, ᱠᱟᱹᱴᱤᱡ ᱠᱟᱹᱴᱤᱡ ᱜᱮᱭᱟ᱾ ᱚᱱᱟ ᱫᱚ ᱯᱟᱲᱚᱝ ᱟᱲᱟᱜ ᱞᱮ ᱮᱨ ᱟᱠᱟᱫᱼᱟ᱾ ᱥᱮᱬᱟ ᱯᱮᱸᱭᱟᱡᱽ ᱠᱟᱱᱟ, ᱫᱷᱟᱹᱲᱤ ᱫᱷᱟᱹᱲᱤ ᱞᱮ ᱨᱚᱦᱚᱭ ᱟᱠᱟᱫᱼᱟ᱾ ᱚᱱᱟ ᱦᱟᱸᱜ ᱢᱚᱴᱟ ᱢᱚᱴᱟᱜᱼᱟ᱾ ᱟᱫᱚ ᱠᱚᱥᱲᱟ ᱟᱲᱟᱜ ᱞᱮ ᱮᱨ ᱟᱠᱟᱫᱼᱟ᱾ ᱚᱱᱟ ᱦᱚᱸ ᱡᱟᱹᱯᱩᱫ ᱛᱮ ᱡᱚᱜ ᱠᱟᱱᱟ, ᱜᱩᱡᱩᱜ ᱠᱟᱱᱟ ᱡᱟᱹᱯᱩᱫ ᱛᱮ᱾ ᱟᱨ ᱦᱟᱱᱟ ᱫᱚ ᱛᱩᱲᱤ ᱟᱲᱟᱜ ᱠᱟᱱᱟ᱾ ᱱᱤᱭᱟᱹ ᱡᱚᱛᱚ ᱫᱟᱨᱮ ᱨᱮᱜᱮ ᱠᱟᱹᱴᱤᱡ ᱠᱟᱹᱴᱤᱡ ᱜᱮ ᱟᱫᱷᱟᱱ ᱫᱚ᱾ ᱪᱮᱫ ᱞᱮᱠᱟ ᱧᱮᱞᱚᱜ ᱠᱟᱱᱟ, ᱵᱮᱥ ᱜᱮ ᱵᱟᱝᱟ? ᱱᱚᱜᱼᱚᱭ᱾ ᱟᱨ ᱱᱚᱛᱮ ᱫᱚ ᱡᱚᱱᱚᱲᱟ, ᱡᱚᱱᱚᱲᱟ ᱦᱚᱸ᱾ ᱦᱚᱸ ᱟᱹᱣᱨᱤ ᱥᱮᱬᱟ ᱥᱮᱬᱟ ᱟᱹᱣᱨᱤ ᱯᱷᱚᱴᱚᱜᱼᱟ᱾ ᱚᱱᱛᱮ ᱫᱚ ᱵᱮᱸᱜᱟᱲ᱾ ᱟᱨ ᱦᱟᱱᱛᱮ ᱠᱷᱚᱱ ᱫᱚ ᱴᱨᱮᱱ ᱦᱤᱡᱩᱜ ᱠᱟᱱᱟ᱾ ᱴᱨᱮᱱ ᱥᱩᱨ ᱨᱮᱜᱮ ᱛᱟᱞᱮ ᱵᱟᱲᱜᱮ᱾ ᱱᱚᱣᱟ ᱴᱨᱮᱱ᱾ ᱫᱮᱞᱟ, ᱟᱨᱦᱚᱸ ᱱᱚᱛᱮ ᱦᱚᱸᱧ ᱧᱮᱞ ᱦᱚᱪᱚ ᱯᱮᱭᱟ᱾ ᱱᱚᱛᱮ ᱨᱮᱫᱚ ᱥᱟᱹᱨᱩ ᱵᱤᱞᱟᱹᱛᱤ ᱵᱟᱦᱟᱜ ᱠᱟᱱᱟ, ᱱᱚᱜᱼᱚᱭ ᱯᱩᱨᱟᱹ ᱛᱟᱹᱞᱤᱧ ᱜᱤᱫᱽᱨᱟᱹ ᱮᱱᱮᱡ ᱡᱚᱝᱟᱜ ᱠᱟᱱᱟ ᱫᱟᱨᱮ ᱵᱩᱴᱟᱹ ᱨᱮ᱾ ᱚᱱᱟ ᱠᱚᱨᱮ ᱵᱤᱞᱟᱹᱛᱤ ᱯᱮ ᱧᱮᱞ ᱫᱟᱲᱮᱭᱟᱜ ᱠᱟᱱ ᱜᱮᱭᱟ, ᱡᱚ ᱠᱟᱱᱟ, ᱱᱚᱣᱟ ᱫᱚ ᱢᱟᱲᱟᱝ ᱨᱚᱦᱚᱭᱟᱜ᱾ ᱱᱚᱰᱮ ᱢᱟ ᱫᱩᱞ ᱯᱩᱸᱡᱤᱭᱟᱜ ᱞᱮᱠᱟ ᱡᱚ ᱠᱟᱱᱟ, ᱱᱚᱜᱼᱚᱭ ᱱᱚᱣᱟ ᱫᱚ ᱯᱩᱸᱡᱤ ᱟᱠᱟᱱ ᱞᱮᱠᱟ᱾ ᱟᱨ ᱱᱚᱛᱮ ᱦᱚᱸ ᱚᱱᱠᱟ ᱜᱮ ᱜᱚᱴᱟ ᱜᱮ ᱱᱚᱜᱼᱚᱭ ᱠᱚ᱾ ᱡᱟᱣ ᱴᱷᱟᱶ ᱜᱮ ᱵᱟᱹᱪᱩᱜ ᱟᱹᱱᱤᱡ᱾ ᱫᱟᱨᱮ ᱨᱮᱜᱮ ᱞᱤᱧ ᱞᱮᱵᱮᱫᱚᱜ ᱠᱟᱱᱟ᱾ ᱵᱤᱞᱟᱹᱛᱤ ᱠᱚ ᱠᱟᱠᱲᱟ ᱦᱮᱱᱟᱜᱼᱟ᱾ ᱟᱨ ᱱᱚᱛᱮ ᱠᱚᱯᱮ ᱧᱮᱞ ᱫᱟᱲᱮᱭᱟᱜ ᱜᱮᱭᱟ, ᱜᱚᱴᱟ ᱵᱟᱲᱜᱮ ᱚᱱᱠᱟ ᱜᱮ ᱵᱤᱞᱟᱹᱛᱤ᱾ ᱱᱮᱛᱟᱨ ᱜᱮ ᱮᱦᱚᱵᱚᱜ ᱠᱟᱱᱟ, ᱵᱤᱞᱤ ᱠᱟᱱᱟ ᱢᱤᱫ ᱵᱟᱨ᱾ ᱜᱚᱴᱟ ᱵᱟᱲᱜᱮ ᱜᱮ ᱚᱱᱠᱟ ᱜᱮ ᱡᱚ ᱠᱟᱱᱟ᱾ ᱱᱚᱜᱼᱚᱭ ᱱᱚᱛᱮ ᱠᱚ᱾ ᱟᱨ ᱱᱚᱛᱮ ᱦᱚᱸ ᱥᱚᱠᱛᱚ ᱧᱮᱞᱚᱜ ᱠᱟᱱᱟ ᱡᱚ ᱱᱚᱜᱼᱚᱱᱛᱮ᱾ ᱱᱚᱝᱠᱟ ᱡᱚ ᱠᱟᱱᱟ ᱟᱨ ᱫᱟᱜ ᱠᱮᱜᱼᱟᱭ, ᱥᱮᱭᱟ ᱵᱟᱲᱟᱜ ᱠᱟᱱᱟ ᱢᱤᱫ ᱵᱟᱨ᱾ ᱱᱚᱣᱟ ᱵᱤᱞᱟᱹᱛᱤ ᱟᱹᱰᱤ ᱠᱚᱲᱟ ᱠᱚ ᱠᱩᱥᱤᱭᱟᱜ ᱠᱟᱱᱟ᱾ ᱟᱨ ᱱᱚᱜᱼᱚᱭ ᱡᱚᱛᱚ ᱟᱹᱰᱤ ᱱᱟᱯᱟᱭ ᱱᱟᱯᱟᱭ ᱥᱟᱭᱤᱡ ᱥᱟᱭᱤᱡ ᱜᱮᱭᱟ᱾ ᱱᱚᱣᱟ ᱫᱚ ᱡᱚᱛᱚ ᱤᱥᱤᱱ ᱪᱟᱵᱟᱜ ᱠᱟᱱᱟ, ᱪᱚᱠᱟᱜ ᱠᱚᱦᱚᱸ ᱯᱩᱨᱟᱹ᱾ ᱪᱮᱫ ᱠᱟᱱᱟ? ᱚᱱᱛᱮ ᱫᱚ ᱥᱟᱹᱨᱫᱤ ᱵᱟᱦᱟᱜ ᱠᱟᱱᱟ᱾ ᱟᱨ ᱫᱮᱞᱟ ᱱᱚᱛᱮ ᱯᱮ ᱧᱮᱞ ᱫᱟᱲᱮᱭᱟᱜ ᱠᱷᱟᱡ᱾ ᱵᱟᱦᱟᱜ ᱠᱟᱱᱟ ᱡᱚ ᱵᱟᱦᱟ᱾ ᱱᱚᱝᱠᱟ ᱛᱮᱫᱚ ᱥᱟᱹᱨᱫᱤ ᱡᱚ ᱵᱟᱦᱟᱜ ᱠᱟᱱᱟ, ᱯᱩᱨᱟᱹ ᱥᱟᱥᱟᱝ ᱜᱮ ᱧᱮᱞᱚᱜ ᱠᱟᱱᱟ᱾ ᱚᱱᱟ ᱞᱟᱛᱟᱨ ᱛᱮᱦᱚᱸ ᱡᱚ ᱵᱟᱦᱟ ᱵᱟᱲᱟᱜ ᱠᱟᱱ ᱜᱮᱭᱟ᱾ ᱟᱨ ᱩᱱᱟᱹᱜ ᱱᱟᱯᱟᱭ ᱧᱮᱞᱚᱜ ᱠᱟᱱᱟ᱾ ᱞᱮᱴᱮᱫ ᱠᱚ ᱥᱟᱶ ᱛᱮᱫᱚ ᱩᱱᱟᱹᱜ ᱞᱟᱴᱟ ᱟᱠᱟᱱᱟ᱾ ᱚᱱᱟ ᱛᱮᱦᱚᱸ ᱵᱤᱞᱟᱹᱛᱤ ᱜᱮ᱾ ᱱᱚᱜᱼᱚ ᱱᱚᱝᱠᱟ ᱛᱮ ᱩᱱᱟᱹᱜ ᱢᱟᱨᱟᱝ ᱛᱮ᱾ ᱦᱟᱱᱟ ᱞᱟᱛᱟᱨ ᱥᱮᱫ ᱫᱚ ᱢᱟᱹᱨᱤᱪ ᱞᱮ ᱨᱚᱦᱚᱭ ᱟᱠᱟᱫᱼᱟ᱾ ᱟᱨ ᱱᱚᱝᱠᱟ ᱛᱮ ᱫᱚ ᱵᱤᱞᱟᱹᱛᱤ ᱜᱮᱞᱮ ᱨᱚᱦᱚᱭ ᱟᱠᱟᱫᱼᱟ᱾ ᱱᱚᱜᱼᱚᱭ ᱵᱤᱱ ᱤᱧ ᱨᱚᱦᱚᱭ ᱟᱠᱟᱫ, ᱵᱟᱨᱭᱟ ᱯᱮᱭᱟ ᱫᱟᱨᱮ ᱱᱚᱜᱼᱚᱭ ᱩᱱᱟᱹᱜ ᱡᱚ ᱠᱟᱱᱟ᱾ ᱟᱹᱰᱤ ᱱᱟᱯᱟᱭ ᱧᱮᱞᱚᱜ ᱠᱟᱱᱟ᱾ ᱚᱱᱟ ᱠᱚᱨᱮ ᱦᱚᱸ, ᱚᱱᱟ ᱢᱟ ᱡᱚ ᱛᱮ ᱞᱟᱫᱮ ᱟᱠᱟᱱᱟ᱾ ᱱᱚᱛᱮ ᱠᱚ ᱟᱨ ᱱᱚᱣᱟ ᱫᱚ ᱛᱟᱞᱮ ᱢᱩᱞᱟᱹ ᱫᱟᱨᱮᱜ ᱠᱟᱱᱟ᱾ ᱢᱚᱴᱟ ᱚᱠᱚᱡ ᱫᱟ ᱟᱠᱟᱱᱟ ᱞᱟᱛᱟᱨ ᱨᱮᱫᱚ, ᱟᱫᱚ ᱞᱮ ᱢᱮᱱᱮᱫᱼᱟ ᱛᱟᱦᱮᱸ ᱦᱚᱪᱚ᱾ ᱟᱨ ᱱᱚᱜᱼᱚ ᱱᱚᱝᱠᱟ ᱛᱮ ᱱᱤᱛᱚᱜ ᱫᱚ ᱵᱤᱱ ᱞᱮ ᱜᱚᱫᱮᱜᱼᱟ, ᱟᱨ ᱵᱤᱱ ᱪᱮᱫ ᱞᱮᱠᱟ ᱡᱚ ᱠᱟᱱᱟ ᱫᱮᱞᱟ ᱵᱚᱱ ᱧᱮᱞ ᱞᱮᱜᱮ᱾ ᱱᱚᱜᱼᱚᱭ ᱯᱩᱨᱟᱹ ᱦᱟᱨᱟ ᱨᱟᱠᱟᱵ ᱞᱮᱠᱟ ᱡᱚ ᱠᱟᱱᱟ ᱵᱤᱱ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱩᱱᱟᱹᱜ ᱥᱚᱠᱛᱚ ᱡᱚ ᱠᱟᱱᱟ, ᱟᱨ ᱡᱚᱛᱚ ᱜᱮ ᱚᱱᱠᱟ ᱜᱮ ᱡᱚ ᱠᱟᱱᱟ᱾ ᱱᱚᱜᱼᱚᱭ ᱱᱚᱣᱟ ᱠᱚᱨᱮ ᱦᱚᱸ, ᱱᱚᱜᱼᱚᱭ ᱟᱨᱦᱚᱸ ᱱᱟᱜ ᱱᱚᱣᱟ ᱠᱚᱨᱮ ᱦᱚᱸ, ᱱᱚᱜᱼᱚᱭ ᱛᱤᱱᱟᱹᱜ ᱠᱚᱲᱟ ᱡᱚ ᱠᱟᱱᱟ ᱵᱤᱱ᱾ ᱱᱩᱱᱟᱹᱜ ᱢᱟᱨᱟᱝ ᱡᱟᱭᱜᱟ ᱛᱮᱞᱮ ᱪᱟᱥ ᱟᱠᱟᱜᱼᱟ᱾ ᱱᱚᱜᱼᱚ ᱱᱚᱛᱮ ᱨᱮ ᱟᱨᱦᱚᱸ ᱜᱚᱜᱚᱜ ᱠᱟᱱᱟ᱾ ᱮᱱᱟᱝ ᱠᱷᱚᱱᱮ ᱜᱚᱫᱮᱜᱼᱟ, ᱚᱱᱟ ᱩᱱᱟᱹᱜ ᱜᱚᱫ ᱟᱠᱟᱜᱼᱟ᱾ ᱱᱚᱜᱼᱚ ᱱᱩᱱᱟᱹᱜ ᱰᱷᱮᱨ᱾ ᱟᱨ ᱱᱚᱣᱟ ᱫᱚ ᱵᱮᱸᱜᱟᱲ, ᱵᱮᱸᱜᱟᱲ ᱞᱮ ᱜᱚᱫ ᱟᱠᱟᱜᱼᱟ, ᱦᱟᱴ ᱦᱟᱸᱜ ᱞᱮ ᱤᱫᱤᱭᱟ᱾ ᱱᱚᱣᱟ ᱫᱚ ᱵᱤᱞᱟᱹᱛᱤ᱾ ᱟᱨᱦᱚᱸ ᱱᱚᱜᱼᱚ ᱱᱚᱛᱮ ᱫᱚ ᱵᱤᱞᱟᱹᱛᱤ ᱜᱮ ᱱᱩᱱᱟᱹᱜ ᱢᱟᱨᱟᱝ ᱡᱟᱭᱜᱟ ᱛᱮ᱾ ᱢᱩᱞᱟᱹᱧ ᱛᱩᱫᱮᱜᱼᱟ᱾ ᱱᱚᱣᱟ ᱫᱷᱟᱨᱮ ᱛᱮᱫᱚ ᱜᱟᱡᱚᱨ ᱞᱮ ᱨᱚᱦᱚᱭ ᱠᱟᱜᱼᱟ᱾ ᱠᱟᱹᱴᱤᱡ ᱠᱟᱹᱴᱤᱡ ᱨᱚᱦᱚᱭ ᱞᱮᱠᱟ᱾ ᱟᱨ ᱱᱤᱛᱚᱜ ᱵᱚᱱ ᱧᱮᱞᱟ ᱫᱟᱜ ᱠᱟᱱᱟ ᱪᱮ ᱵᱟᱝᱟ᱾ ᱟᱫᱚ ᱠᱮᱴᱮᱡ ᱜᱮᱭᱟ, ᱞᱟᱭ ᱧᱚᱜ ᱠᱟᱛᱮ ᱮᱱᱟᱝ ᱛᱩᱫᱩᱜᱼᱟ᱾ ᱟᱹᱰᱤ ᱱᱟᱯᱟᱭ ᱥᱚ ᱠᱟᱱᱟ᱾ ᱠᱚᱢ ᱠᱚᱢ ᱫᱷᱟᱨᱟ ᱜᱮ ᱫᱟᱜ ᱠᱟᱱᱟ᱾ ᱚᱱᱟ ᱫᱚ ᱵᱮᱨᱮᱞ ᱛᱮᱦᱚᱸ ᱡᱚᱢ ᱟᱹᱰᱤ ᱱᱟᱯᱟᱭ ᱥᱤᱵᱤᱞᱟ, ᱦᱮᱲᱮᱢ ᱜᱮ᱾ ᱱᱤᱛᱚᱜ ᱫᱚ ᱢᱟᱹᱨᱤᱪ ᱤᱧ ᱜᱚᱫᱮᱜᱼᱟ᱾ ᱯᱟᱠᱚᱲ ᱯᱟᱠᱚᱲᱟᱜ ᱠᱩᱪᱤᱭᱟᱜ ᱫᱚ ᱞᱟᱹᱵᱤᱫ ᱫᱷᱟᱨᱟ ᱵᱩᱡᱷᱟᱹᱜ ᱠᱟᱱᱟ᱾ ᱱᱚᱜᱼᱚᱭ ᱢᱤᱫᱴᱤᱡ ᱫᱟᱨᱮ ᱨᱮᱜᱮ ᱱᱚᱜᱼᱚ ᱱᱚᱝᱠᱟ᱾ ᱟᱨ ᱱᱚᱣᱟ ᱫᱟᱨᱮ ᱦᱚᱸ᱾ ᱡᱚᱦᱟᱨ ᱜᱮ᱾ ᱛᱮᱦᱮᱧ ᱫᱚ ᱤᱧ ᱫᱚ ᱵᱤᱞᱟᱹᱛᱤ ᱵᱟᱲᱜᱮᱧ ᱦᱮᱡ ᱟᱠᱟᱱᱟ ᱟᱨ ᱵᱤᱞᱟᱹᱛᱤ ᱜᱚᱫ ᱞᱟᱹᱜᱤᱫ᱾ ᱱᱚᱜᱼᱚ ᱱᱚᱝᱠᱟ ᱵᱤᱞᱟᱹᱛᱤ ᱵᱤᱞᱤ ᱠᱟᱱᱟ, ᱜᱟᱯᱟ ᱱᱟᱦᱟᱜ ᱦᱟᱴᱤᱧ ᱤᱫᱤᱭᱟ᱾ ᱟᱨ ᱵᱚᱱ ᱧᱮᱞ ᱫᱟᱲᱮᱭᱟᱜᱼᱟ ᱱᱚᱜᱼᱚᱭ ᱵᱤᱞᱟᱹᱛᱤ ᱪᱮᱫ ᱞᱮᱠᱟ ᱵᱤᱞᱤ ᱠᱟᱱᱟ, ᱯᱩᱨᱟᱹ ᱵᱤᱞᱤᱭᱟᱜ ᱜᱮ ᱰᱷᱮᱨ ᱧᱮᱞᱚᱜ ᱠᱟᱱᱟ, ᱵᱮᱨᱮᱞᱟᱜ ᱫᱚ ᱠᱚᱢ ᱜᱮᱭᱟ᱾ ᱱᱚᱜᱼᱚᱭ ᱩᱱᱟᱹᱜ ᱵᱤᱞᱤ ᱠᱟᱱᱟ, ᱡᱚᱛᱚ ᱟᱨᱟᱜ ᱩᱛᱟᱹᱨ ᱟᱠᱟᱱᱟ᱾ ᱢᱟᱛᱠᱚᱢ ᱠᱚ ᱪᱮᱫ ᱞᱮᱠᱟ ᱧᱩᱨ ᱠᱚᱜᱼᱟ, ᱚᱱᱠᱟ ᱵᱤᱞᱤ ᱠᱟᱱᱟ᱾ ᱢᱟᱛᱠᱚᱢ ᱞᱮᱠᱟ ᱜᱤᱧ ᱦᱟᱞᱟᱝᱮᱜᱼᱟ᱾